ᱟᱞᱮ ᱫᱚ ᱮᱠᱫᱚᱢ ᱵᱟᱞᱮᱥᱚᱨ ᱡᱮᱞᱟ ᱵᱚᱰᱚᱨ ᱫᱷᱟᱨᱮ ᱨᱮᱱ ᱠᱟᱱᱟᱞᱮ᱾ ᱫᱤᱱ ᱥᱟᱨᱟ ᱜᱮ ᱟᱫᱚ ᱪᱟᱯᱟᱲ ᱧᱚᱜ ᱨᱮᱜᱮ ᱞᱮ ᱛᱟᱦᱮᱱᱟ᱾ ᱟᱵᱚᱣᱟᱜ ᱱᱚᱣᱟ ᱵᱟᱨᱭᱟ ᱢᱮᱫ ᱛᱮᱫᱚ ᱚᱛ ᱥᱮᱨᱢᱟ ᱢᱤᱫ ᱟᱠᱟᱱ ᱞᱮᱠᱟ ᱧᱮᱞᱚᱜ ᱠᱟᱱᱟ, ᱢᱮᱱᱠᱷᱟᱱ ᱫᱟᱬᱟ ᱯᱩᱨᱟᱹᱣ ᱟᱵᱚᱱ, ᱵᱟᱝ ᱢᱤᱫ ᱟᱠᱟᱱᱟ ᱚᱠᱟ ᱨᱮᱦᱚᱸ᱾ ᱟᱞᱮ ᱫᱚ ᱮᱠᱫᱚᱢ ᱵᱟᱞᱮᱥᱚᱨ ᱡᱮᱞᱟ ᱵᱚᱰᱚᱨ ᱫᱷᱟᱨᱮ ᱨᱮᱱ ᱠᱟᱱᱟᱞᱮ᱾ ᱫᱤᱱ ᱥᱟᱨᱟ ᱜᱮ ᱟᱫᱚ ᱪᱟᱯᱟᱲ ᱧᱚᱜ ᱨᱮᱜᱮ ᱞᱮ ᱛᱟᱦᱮᱱᱟ᱾ ᱟᱫᱚ ᱛᱮᱦᱮᱧ ᱱᱚᱣᱟ ᱦᱚᱨ ᱰᱟᱦᱟᱨ ᱛᱮ ᱟᱹᱭᱩᱨᱚᱜ ᱨᱮᱱᱟᱜ ᱯᱨᱚᱛᱷᱚᱢ ᱡᱤᱱᱤᱥ ᱫᱚ ᱦᱩᱭᱩᱜ ᱠᱟᱱᱟ, ᱛᱮᱦᱮᱧ ᱱᱚᱣᱟ ᱠᱚ ᱡᱤᱱᱤᱥ ᱠᱤᱱ ᱧᱟᱢᱟᱜ ᱵᱚᱱᱟ ᱚᱠᱟ ᱠᱷᱚᱱᱟᱜ? ᱧᱟᱢᱟᱜ ᱵᱚᱱᱟ ᱠᱤᱱ ᱟᱹᱠᱤᱱᱟᱜ ᱚᱞ ᱢᱮᱫ ᱛᱮ᱾ ᱟᱵᱚᱣᱟᱜ ᱱᱚᱣᱟ ᱵᱟᱨᱭᱟ ᱢᱮᱫ ᱛᱮᱫᱚ ᱚᱛ ᱥᱮᱨᱢᱟ ᱢᱤᱫ ᱟᱠᱟᱱ ᱞᱮᱠᱟ ᱧᱮᱞᱚᱜ ᱠᱟᱱᱟ, ᱢᱮᱱᱠᱷᱟᱱ ᱫᱟᱬᱟ ᱯᱩᱨᱟᱹᱣ ᱟᱵᱚᱱ, ᱵᱟᱝ ᱢᱤᱫ ᱟᱠᱟᱱᱟ ᱚᱠᱟ ᱨᱮᱦᱚᱸ᱾ ᱚᱱᱟ ᱫᱚ ᱚᱞ ᱢᱮᱫ ᱛᱮ ᱧᱮᱞ ᱞᱮᱠᱷᱟᱱ ᱫᱚ ᱦᱟᱸᱜ ᱵᱟᱝ ᱢᱤᱫ ᱟᱠᱟᱱᱟ, ᱱᱚᱣᱟ ᱢᱮᱫ ᱛᱮ ᱮᱢᱱᱤ ᱠᱚᱭᱚᱜ ᱞᱮᱠᱷᱟᱱ ᱫᱚ ᱢᱤᱫ ᱟᱠᱟᱱ ᱞᱮᱠᱟ ᱵᱚᱱ ᱧᱮᱞᱮᱜᱼᱟ᱾ ᱟᱫᱚ ᱚᱱᱟᱛᱮ ᱛᱮᱦᱮᱧ ᱱᱚᱰᱮ ᱡᱟᱦᱟᱸ ᱜᱮᱵᱚᱱ ᱦᱮᱡ ᱥᱮᱴᱮᱨ ᱟᱠᱟᱱ ᱟᱨ ᱡᱟᱦᱟᱸ ᱜᱮ ᱵᱟᱵᱚᱱ ᱥᱮᱴᱮᱨ ᱟᱠᱟᱱ, ᱩᱱᱠᱩ ᱴᱷᱮᱱ ᱫᱚ ᱟᱯᱮ ᱥᱮᱱ ᱠᱟᱛᱮ ᱱᱚᱣᱟ ᱠᱟᱛᱷᱟ ᱯᱮ ᱞᱟᱹᱭ ᱥᱚᱫᱚᱨᱟ᱾ ᱛᱮᱦᱮᱧ ᱚᱠᱟ ᱢᱮᱫ ᱟᱵᱚ ᱵᱮᱱᱟᱣ ᱟᱠᱟᱱ ᱛᱟᱵᱚᱱᱟ ᱜᱩᱨᱩ ᱜᱚᱢᱠᱮ, ᱱᱩᱠᱩ ᱢᱩᱸᱰᱟᱹ ᱵᱚᱭᱦᱟ ᱠᱚᱣᱟᱜ ᱦᱚᱸ ᱢᱮᱫ ᱵᱮᱱᱟᱣ ᱦᱩᱭ ᱟᱠᱟᱱᱟ ᱟᱨ ᱞᱟᱲᱠᱟ ᱵᱚᱭᱦᱟ ᱠᱚᱣᱟᱜ ᱦᱚᱸ ᱢᱮᱫ ᱵᱮᱱᱟᱣ ᱦᱩᱭ ᱟᱠᱟᱱᱟ᱾ ᱡᱟᱦᱟᱸᱭ ᱜᱩᱨᱩ ᱜᱚᱢᱠᱮ ᱠᱚ ᱵᱮᱱᱟᱣ ᱟᱠᱟᱫ ᱵᱚᱱᱟ, ᱚᱱᱟ ᱟᱯᱟᱱ ᱟᱹᱯᱤᱱ ᱢᱮᱫ ᱵᱚᱱ ᱥᱮᱬᱟ ᱞᱮᱱᱟ ᱡᱮ ᱠᱤᱨᱤ ᱟᱵᱚᱣᱟᱜ ᱟᱹᱛᱩ ᱫᱤᱥᱚᱢ ᱦᱚᱸᱵᱚᱱ ᱛᱚᱞ ᱫᱟᱲᱮᱭᱟᱜᱼᱟ, ᱱᱚᱣᱟ ᱚᱞ ᱢᱚᱛ ᱛᱮᱜᱮ ᱵᱚᱱ ᱛᱚᱞ ᱫᱟᱲᱮᱭᱟᱜᱼᱟ, ᱚᱱᱟ ᱰᱟᱦᱟᱨ ᱛᱮᱜᱮ ᱵᱚᱱ ᱥᱟᱥᱚᱱ ᱫᱟᱲᱮᱭᱟᱜᱼᱟ᱾ ᱚᱞ ᱡᱩᱫᱤ ᱵᱟᱵᱚᱱ ᱥᱮᱬᱟᱭᱟ, ᱪᱮᱫ ᱛᱮᱵᱚᱱ ᱚᱞ ᱫᱚᱦᱚᱭᱟ? ᱛᱮᱦᱮᱧ ᱚᱠᱟ ᱱᱤᱛ ᱵᱚᱱ ᱜᱟᱞᱢᱟᱨᱟᱣᱮᱫᱼᱟ, ᱜᱟᱯᱟ ᱛᱮᱵᱚᱱ ᱦᱤᱲᱤᱧᱟ᱾ ᱚᱱᱟ ᱫᱚ ᱚᱞ ᱛᱚᱞ ᱠᱟᱛᱮ ᱛᱟᱦᱮᱱᱟ᱾ ᱟᱹᱛᱩ ᱨᱮ ᱡᱟᱦᱟᱱᱟᱜ ᱵᱩᱜᱤ ᱵᱟᱹᱲᱤᱡ ᱵᱚᱱ ᱜᱟᱯᱟᱞ ᱢᱟᱨᱮᱭᱟ, ᱪᱮᱫ ᱵᱚᱱ ᱪᱤᱠᱟᱹᱭᱟ, ᱪᱮᱫ ᱵᱟᱵᱚᱱ ᱪᱤᱠᱟᱹᱭᱟ, ᱚᱱᱟ ᱠᱚᱫᱚ ᱚᱞ ᱛᱚᱞ ᱠᱟᱛᱮ ᱛᱟᱦᱮᱸ ᱞᱮᱱᱠᱷᱟᱱ ᱫᱚ ᱟᱹᱰᱤ ᱱᱟᱯᱟᱭᱚᱜᱼᱟ᱾ ᱟᱨ ᱡᱩᱫᱤ ᱚᱞ ᱜᱮ ᱵᱟᱵᱚᱱ ᱥᱮᱬᱟᱭᱟ, ᱛᱟᱦᱚᱞᱮ ᱟᱵᱚ ᱫᱚ ᱠᱟᱬᱟᱭᱤᱡ ᱞᱮᱠᱟ ᱜᱮᱵᱚᱱ ᱛᱟᱦᱮᱱᱟ᱾ ᱡᱟᱦᱟᱸ ᱞᱮᱠᱟ ᱠᱚ ᱮᱲᱮ ᱟᱹᱜᱩ ᱟᱠᱟᱫ ᱵᱚᱱᱟ ᱱᱤᱛ ᱫᱷᱟᱹᱵᱤᱡ, ᱚᱱᱠᱟ ᱜᱮ ᱮᱲᱮ ᱜᱮ ᱪᱟᱞᱟᱜᱼᱟ, ᱫᱤᱱ ᱜᱮᱵᱚᱱ ᱮᱲᱮᱜᱼᱟ᱾ ᱛᱚ ᱚᱱᱟᱛᱮ ᱟᱹᱞᱤᱧ ᱟᱯᱮ ᱥᱟᱱᱟᱢ ᱠᱚᱴᱷᱮᱱ ᱟᱹᱰᱤ ᱟᱹᱰᱤ ᱱᱮᱦᱚᱨ, ᱦᱟᱯᱮᱱ ᱫᱤᱱ ᱨᱮᱱ ᱜᱤᱫᱽᱨᱟᱹ ᱠᱚ, ᱦᱟᱲᱟᱢ ᱵᱩᱲᱦᱤ ᱠᱚᱦᱚᱸ, ᱚᱠᱚᱭ ᱠᱚᱣᱟᱜ ᱛᱮᱦᱮᱧ ᱵᱚᱭᱚᱥ ᱦᱚᱸ ᱢᱮᱱᱟᱜ ᱜᱮᱭᱟ, ᱤᱱᱠᱟᱹ ᱧᱩᱛᱩᱢ ᱚᱞᱚᱜ, ᱤᱱᱠᱟᱹ ᱱᱟᱥᱮ ᱯᱩᱛᱷᱤ ᱠᱚ ᱯᱟᱲᱦᱟᱣ ᱞᱮᱠᱟᱱᱟᱜ ᱫᱚ ᱵᱚᱱ ᱪᱮᱫ ᱞᱮᱠᱷᱟᱱ ᱟᱹᱰᱤ ᱵᱚᱱ ᱱᱟᱯᱟᱭᱚᱜᱼᱟ ᱟᱨ ᱟᱹᱰᱤ ᱟᱥᱚᱞ ᱛᱮ ᱱᱚᱣᱟ ᱠᱟᱛᱷᱟ ᱵᱚᱱ ᱵᱩᱡᱷᱟᱹᱣ ᱫᱟᱲᱮᱭᱟᱜᱼᱟ᱾ ᱱᱚᱣᱟ ᱢᱟᱲᱟᱝ ᱨᱮ ᱡᱟᱦᱟᱸᱭ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱡᱮ ᱯᱮᱥᱟ ᱫᱷᱤᱨᱤ ᱨᱮ ᱡᱟᱦᱟᱸ ᱜᱮ ᱠᱚᱢ ᱫᱷᱟᱨᱟ ᱟᱹᱱ ᱟᱹᱨᱤ ᱚᱞ ᱟᱠᱟᱱᱟ, ᱚᱱᱟ ᱟᱹᱱ ᱟᱹᱨᱤ ᱚᱞ ᱧᱮᱞ ᱛᱮᱜᱮ ᱥᱚᱨᱠᱟᱨ ᱨᱮᱱ ᱡᱟᱦᱟᱸᱭ ᱯᱨᱚᱥᱟᱥᱚᱱᱤᱠ ᱦᱮᱱᱟᱜ ᱠᱚᱣᱟ, ᱩᱱᱠᱩ ᱧᱮᱞ ᱛᱮᱜᱮ ᱠᱚ ᱯᱟᱹᱪᱷᱞᱟᱹ ᱨᱩᱣᱟᱹᱲᱚᱜ ᱠᱟᱱᱟ᱾ ᱪᱮᱫᱟᱜ ᱚᱸᱰᱮ ᱟᱠᱚᱣᱟᱜ ᱠᱟᱹᱢᱤ ᱵᱟᱹᱱᱩᱜ ᱟᱹᱱᱤᱡ᱾ ᱚᱸᱰᱮᱱᱟᱜ ᱠᱟᱹᱢᱤ ᱫᱚ ᱚᱱᱟ ᱟᱹᱛᱩ ᱦᱚᱲᱟᱜ ᱠᱟᱹᱢᱤ ᱠᱟᱱᱟ, ᱟᱠᱚᱣᱟᱜ ᱚᱫᱷᱤᱠᱟᱨ ᱠᱟᱛᱷᱟ ᱚᱞ ᱟᱠᱟᱱᱟ, ᱪᱮᱫ ᱪᱮᱫ ᱨᱮ ᱦᱚᱠ ᱢᱮᱱᱟᱜ ᱛᱟᱠᱚᱣᱟ ᱚᱱᱟ ᱠᱟᱛᱷᱟ ᱚᱞ ᱟᱠᱟᱱᱟ᱾ ᱚᱱᱟᱛᱮ ᱟᱫᱚ ᱥᱚᱨᱠᱟᱨ ᱨᱮᱱ ᱡᱟᱦᱟᱸᱭ ᱦᱚᱲᱮ ᱥᱮᱱ ᱞᱮᱱᱠᱷᱟᱱ ᱠᱩᱞᱦᱤ ᱢᱩᱪᱟᱹᱫ ᱠᱚᱨᱮ ᱵᱚᱱ ᱵᱤᱫ ᱟᱠᱟᱫᱼᱟ, ᱚᱱᱟᱭ ᱧᱮᱞ ᱞᱮᱠᱷᱟᱱ ᱜᱮ ᱩᱱᱤ ᱫᱚ ᱪᱩᱯᱪᱟᱯᱮ ᱨᱩᱣᱟᱹᱲ ᱡᱚᱝᱟ᱾ ᱵᱟᱝᱠᱷᱟᱱ ᱡᱩᱫᱤ ᱨᱚᱯᱚᱲᱚᱜ ᱠᱷᱟᱱᱮ, ᱠᱩᱞᱤᱭᱟ ᱢᱟᱹᱡᱷᱤ ᱚᱠᱚᱭ ᱠᱟᱱᱟᱭ ᱱᱚᱣᱟ ᱟᱹᱛᱩ ᱨᱤᱱᱤᱡ, ᱩᱱᱤ ᱢᱟᱹᱡᱷᱤ ᱥᱟᱞᱟᱜ ᱮ ᱨᱚᱯᱚᱲ ᱞᱮᱱᱟ ᱡᱮ ᱠᱤ ᱵᱩᱜᱤ ᱵᱟᱹᱲᱤᱡ ᱠᱟᱛᱷᱟ ᱵᱟᱲᱟᱭᱟ, ᱵᱟᱝᱠᱷᱟᱱ ᱫᱚ ᱨᱩᱣᱟᱹᱲ ᱡᱚᱝᱟᱭ ᱢᱮᱱᱟ᱾ ᱡᱟᱦᱟᱸ ᱛᱤᱱ ᱢᱟᱨᱟᱝ ᱚᱯᱷᱤᱥᱟᱨ ᱜᱮ ᱦᱩᱭ ᱠᱚᱜ, SP, DSP, ᱡᱟᱦᱟᱱᱤᱡ ᱜᱮ ᱦᱩᱭ ᱠᱚᱜ, ᱟᱵᱚ ᱴᱚᱞᱟ ᱯᱟᱲᱟ ᱛᱮ ᱪᱟᱞᱟᱜ ᱞᱟᱹᱜᱤᱫ ᱠᱷᱟᱱ ᱫᱚ ᱩᱱᱤ ᱢᱟᱲᱟᱝ ᱨᱮ ᱠᱷᱚᱵᱚᱨᱟᱭᱟ, ᱛᱮᱦᱮᱧ ᱤᱧ ᱪᱟᱞᱟᱜᱼᱟ ᱥᱮ ᱜᱟᱯᱟᱧ ᱪᱟᱞᱟᱜᱼᱟ᱾ ᱱᱩᱭ ᱡᱩᱫᱤ ᱥᱚᱢᱚᱭᱚᱜᱼᱟ, ᱢᱮᱱᱟ, "ᱛᱮᱦᱮᱧ ᱫᱚ ᱵᱟᱹᱧ ᱥᱚᱢᱚᱭᱚᱜ ᱠᱟᱱᱟ, ᱟᱢ ᱵᱟᱨᱥᱤᱧ ᱯᱚᱨᱮ ᱦᱤᱡᱩᱜ ᱢᱮ", ᱩᱱᱤ ᱛᱟᱺᱜᱤ ᱛᱮ ᱵᱟᱫᱽᱫᱷᱚᱜ ᱟᱭ᱾ ᱚᱱᱠᱟ ᱛᱮᱦᱮᱧ ᱜᱟᱯᱟ ᱡᱮᱨᱚᱠᱚᱢ ᱠᱚ ᱥᱮᱱ ᱜᱚᱫᱚᱜ ᱠᱟᱱᱟ ᱠᱚ, ᱵᱚᱞᱚ ᱜᱚᱫᱚᱜ ᱠᱟᱱᱟ ᱠᱚ, ᱮᱴᱟ ᱠᱚᱨᱮᱱ ᱥᱮᱴᱟ ᱠᱚᱨᱮᱱ ᱛᱚᱞ ᱤᱫᱤᱭᱮᱫ ᱢᱮᱭᱟ, ᱮᱢᱟᱱᱮᱫ ᱢᱮᱭᱟ, ᱚᱱᱠᱟ ᱫᱚ ᱵᱟᱭ ᱦᱩᱭᱩᱜᱼᱟ, ᱵᱟᱠᱚ ᱪᱟᱞᱟᱜᱼᱟ᱾ ᱛᱮᱬᱩ ᱚᱞᱚᱜ ᱫᱚ ᱡᱚᱛᱚ ᱠᱷᱚᱱ, ᱚᱞ ᱢᱮᱫ ᱜᱮ ᱦᱩᱭᱩᱜ ᱠᱟᱱᱟ ᱫᱷᱟᱹᱨᱛᱤ ᱨᱮ ᱡᱚᱛᱚ ᱠᱷᱚᱱ ᱢᱟᱨᱟᱝ ᱢᱮᱫ᱾ ᱛᱮᱬᱩ ᱟᱹᱰᱤ ᱟᱹᱰᱤ ᱱᱮᱦᱚᱨ ᱥᱟᱱᱟᱢ ᱠᱚᱜᱮ, ᱱᱚᱣᱟ ᱟᱯᱟᱱ ᱟᱹᱯᱤᱱ ᱢᱩᱸᱰᱟᱹ ᱵᱚᱭᱦᱟ ᱠᱚ, ᱞᱟᱲᱠᱟ ᱵᱚᱭᱦᱟ ᱠᱚ, ᱥᱟᱱᱛᱟᱲ ᱵᱚᱭᱦᱟ ᱠᱚ, ᱟᱯᱟᱱ ᱟᱹᱯᱤᱱ ᱟᱵᱚᱨᱮᱱ ᱜᱩᱨᱩ ᱠᱚ ᱡᱟᱦᱟᱸ ᱢᱮᱫ ᱠᱚ ᱛᱮᱭᱟᱨ ᱟᱠᱟᱣ ᱵᱚᱱᱟ, ᱚᱱᱟ ᱢᱮᱫ ᱵᱚᱱ ᱥᱮᱬᱟ ᱡᱚᱝᱟ ᱟᱨ ᱚᱱᱟ ᱢᱮᱫ ᱦᱚᱨ ᱰᱟᱦᱟᱨ ᱛᱮᱵᱚᱱ ᱢᱟᱲᱟᱝ ᱥᱮᱱᱚᱜᱼᱟ᱾ ᱤᱱᱟᱹᱜᱮ ᱢᱮᱱ ᱠᱟᱛᱮ ᱟᱹᱞᱤᱧᱟᱜ ᱜᱟᱞᱢᱟᱨᱟᱣ ᱞᱤᱧ ᱛᱷᱩᱠᱟᱹᱢ ᱠᱮᱫᱟ᱾